ᱭᱟ, ᱦᱟᱺᱰᱤ ᱢᱟ ᱟᱹᱰᱤ ᱡᱳᱨ ᱧᱩ ᱥᱟᱱᱟᱧ ᱠᱟᱱᱟ, ᱢᱮᱱᱠᱷᱟᱱ ᱮᱨᱟ ᱛᱤᱧ ᱠᱚᱭᱟᱹᱧ ᱪᱤᱠᱟᱹᱛᱮ? ᱭᱟ, ᱥᱮᱛᱟᱜ ᱨᱮ ᱡᱩᱫᱤᱧ ᱠᱚᱭᱟ, ᱛᱚᱵᱮ ᱯᱩᱨᱟᱹᱭ ᱮᱜᱮᱨ ᱦᱟᱹᱥᱩᱣᱟᱹᱧᱟᱭ ᱦᱟᱸᱜ᱾ ᱛᱮᱦᱮᱧ ᱫᱚ ᱜᱟᱹᱲᱤ ᱟᱥᱮᱱ ᱠᱟᱱᱟ, ᱥᱟᱠᱨᱟᱛ ᱫᱚᱥᱟᱨ᱾ ᱦᱚᱞᱟᱱᱟᱜ ᱥᱟᱨᱮᱡ ᱠᱚᱢᱟ ᱧᱩ ᱥᱟᱱᱟ ᱠᱟᱱ ᱜᱮᱭᱟ᱾ ᱪᱮᱫ ᱤᱧ ᱪᱤᱠᱟᱹᱭᱟ? ᱥᱮᱛᱟᱜ ᱨᱮ ᱠᱚᱭ ᱦᱚᱸ ᱵᱷᱚᱨᱥᱟ ᱵᱟᱹᱧ ᱵᱩᱡᱷᱟᱹᱣᱮᱫᱼᱟ᱾ ᱧᱩᱧᱩ ᱢᱟ ᱥᱟᱱᱟ ᱠᱟᱱ, ᱟᱨ ᱡᱩᱫᱤ ᱵᱟᱹᱧ ᱧᱩᱭᱟ, ᱜᱟᱹᱲᱤ ᱟᱥᱮᱱ ᱢᱚᱡᱟ ᱵᱟᱭ ᱵᱩᱡᱷᱟᱹᱜᱼᱟ᱾ ᱵᱟᱝᱟ, ᱦᱚᱦᱚᱣᱟᱭᱟᱹᱧ, ᱡᱟᱦᱟᱱᱟᱜ ᱜᱮ ᱢᱤᱛᱟᱹᱧ ᱨᱮᱦᱚᱸ᱾ ᱦᱚᱦᱚ ᱠᱟᱛᱮᱧ ᱠᱚᱭ ᱧᱚᱜᱮ ᱜᱮᱭᱟ᱾ ᱮ ᱜᱚ! ᱤᱥ, ᱟᱨᱦᱚᱸ ᱪᱮᱫ ᱠᱚᱭ ᱢᱤᱛᱟᱹᱧᱟᱭ ᱥᱮ ᱪᱮᱫ? ᱮ ᱜᱚ, ᱟᱸᱡᱚᱢ ᱢᱮᱥᱮ, ᱠᱟᱹᱴᱤᱡ ᱛᱟᱞᱟᱝ ᱟᱸᱡᱚᱢ ᱢᱮ᱾ ᱟᱸᱡᱚᱢ ᱢᱮ, ᱟᱸᱡᱚᱢ ᱢᱮ᱾ ᱚᱠᱟᱛᱮ? ᱚᱠᱟᱛᱮᱢ ᱤᱫᱤᱧ ᱠᱟᱱᱟ? ᱦᱮᱸ? ᱚᱠᱟᱛᱮ? ᱚᱠᱟᱛᱮ? ᱦᱮᱸ? ᱢᱤᱫᱴᱟᱝ ᱥᱤᱠᱨᱮᱴ ᱠᱟᱛᱷᱟᱧ ᱞᱟᱹᱭᱟᱢ ᱞᱟᱹᱜᱤᱫ᱾ ᱥᱤᱠᱨᱮᱴ ᱠᱟᱛᱷᱟ? ᱪᱮᱫ? ᱚᱱᱟ ᱫᱚ ᱦᱚᱲ ᱢᱟᱲᱟᱝ ᱠᱚᱨᱮ ᱫᱚ ᱵᱟᱠᱚ ᱞᱟᱹᱭᱟ, ᱵᱩᱡᱷᱟᱹᱣ ᱥᱮ᱾ ᱟᱫᱚ ᱚᱱᱟ ᱠᱷᱟᱹᱛᱤᱨ ᱱᱚᱛᱮᱧ ᱟᱹᱜᱩ ᱠᱮᱫ ᱢᱮᱭᱟ ᱡᱷᱟᱹᱱᱴᱤ ᱫᱷᱟᱨᱮ ᱥᱮᱫ᱾ ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱦᱚᱞᱟ ᱪᱮᱫ ᱢᱟᱥᱮ? ᱥᱟᱠᱨᱟᱛ᱾ ᱥᱟᱠᱨᱟᱛ᱾ ᱛᱮᱦᱮᱧ ᱪᱮᱫ? ᱜᱟᱹᱲᱤ ᱟᱥᱮᱱ᱾ ᱜᱟᱹᱲᱤ ᱟᱥᱮᱱ᱾ ᱦᱚᱲ ᱠᱚᱠᱚ ᱦᱤᱡᱩᱜᱼᱟ, ᱦᱚᱲ ᱠᱚᱦᱚᱸ ᱠᱚ ᱥᱮᱱᱚᱜᱼᱟ᱾ ᱦᱳᱭ᱾ ᱦᱳᱭ ᱥᱮ ᱵᱟᱝ? ᱦᱳᱭ᱾ ᱟᱫᱚ ᱦᱚᱞᱟ ᱢᱟ ᱦᱟᱸᱜ ᱚᱱᱮ ᱡᱮ ᱵᱚᱸᱜᱟ ᱵᱟᱲᱟ ᱠᱮᱫ ᱫᱚᱵᱚᱱ, ᱵᱚᱸᱜᱟ ᱥᱟᱨᱮᱡ ᱠᱚ ᱡᱩᱫᱤ ᱢᱮᱱᱟᱜ ᱠᱷᱟᱱ ᱫᱚ ᱠᱟᱹᱴᱤᱡ ᱛᱟᱞᱟᱝ᱾ ᱠᱷᱟᱹᱞᱤ ᱥᱮᱛᱟᱜ ᱠᱷᱚᱱ ᱜᱮᱢ ᱞᱚᱲᱚᱜ ᱞᱚᱲᱚᱫᱚᱜ ᱠᱟᱱᱟ ᱟᱢ ᱦᱚᱸ᱾ ᱥᱮᱛᱟᱜ ᱠᱷᱚᱱ ᱫᱚ ᱟᱫᱚ ᱵᱚᱸᱜᱟ ᱥᱟᱨᱮᱡ ᱫᱚ ᱥᱮᱛᱟᱜ ᱪᱮᱫ ᱛᱟᱨᱟᱥᱤᱧ ᱪᱮᱫ, ᱟᱫᱚ ᱚᱱᱟ ᱢᱟ ᱥᱟᱱᱟ ᱜᱮᱭᱟ, ᱟᱫᱚ ᱪᱮᱫ᱾ ᱮᱢᱟᱢᱟᱹᱧ ᱦᱟᱸᱜ ᱦᱟᱯᱮ᱾ ᱦᱮᱸ? ᱯᱚᱨᱮᱛᱮ᱾ ᱵᱟᱝᱟ, ᱱᱤᱛᱚᱜ ᱜᱮ ᱫᱮ᱾ ᱱᱤᱛᱚᱜ ᱜᱮ? ᱦᱳᱭ᱾ ᱚᱱᱠᱟᱢ ᱜᱩᱨᱩᱧ ᱜᱩᱨᱩᱧᱚᱜ ᱠᱟᱱ ᱠᱷᱟᱱ ᱪᱚᱞᱚᱧ ᱮᱢᱟᱢᱟ᱾ ᱦᱳᱭ, ᱦᱳᱭ, ᱦᱳᱭ᱾ ᱡᱟᱹᱥᱛᱤ ᱵᱟᱝ ᱨᱮᱦᱚᱸ ᱛᱟᱞᱟ ᱵᱟᱹᱴᱤ᱾ ᱫᱮᱞᱟ᱾ ᱦᱮᱸ? ᱚᱠᱟᱛᱮ? ᱚᱠᱟᱛᱮ? ᱦᱳᱭ᱾ ᱚᱠᱟᱛᱮ? ᱦᱳᱭ᱾ ᱚᱱᱛᱮᱧ ᱥᱮᱱᱚᱜ ᱠᱟᱱᱟ ᱠᱟᱹᱴᱤᱡ᱾ ᱚᱠᱟ ᱥᱮᱱ? ᱫᱮ ᱴᱚᱞᱟ ᱥᱮᱱ᱾ ᱪᱟᱞᱟᱣ ᱠᱚ ᱵᱟᱭ ᱦᱩᱭᱩᱜ ᱛᱟᱢᱟ᱾ ᱟᱫᱚ? ᱟᱭᱳ ᱛᱟᱹᱠᱤᱱ ᱠᱤᱱ ᱦᱤᱡᱩᱜ ᱠᱟᱱᱟ, ᱪᱮᱫ ᱠᱚ ᱵᱚᱱᱫᱳᱵᱚᱥᱛᱚ ᱦᱩᱭᱩᱜᱼᱟ᱾ ᱵᱚᱱᱫᱳᱵᱚᱥᱛᱚ ᱢᱮᱱ ᱫᱚ ᱪᱮᱫ ᱠᱚ? ᱪᱮᱫ ᱠᱚ, ᱡᱤᱞ ᱠᱚᱫᱚ ᱵᱟᱢ ᱟᱹᱜᱩᱭᱟ ᱥᱮ ᱪᱮᱫ? ᱢᱟᱨᱠᱮᱴ ᱥᱮᱱ ᱪᱟᱞᱟᱜ ᱛᱮ ᱡᱤᱞ ᱠᱚ᱾ ᱦᱚᱞᱟ ᱛᱟᱦᱮᱸ ᱠᱟᱱ ᱫᱚ᱾ ᱚᱱᱟ ᱦᱚᱞᱟᱱᱟᱜ ᱜᱮᱢ ᱮᱢᱟ ᱠᱤᱱᱟ᱾ ᱛᱮᱦᱮᱧ ᱪᱟᱞᱟᱣ ᱠᱟᱛᱮ ᱟᱹᱜᱩᱭ ᱢᱮ᱾ ᱟᱨᱦᱚᱸ ᱱᱟᱣᱟᱱᱟᱜ? ᱦᱳᱭ᱾ ᱱᱤᱛᱚᱜ ᱛᱮᱦᱮᱧ ᱜᱟᱹᱲᱤ ᱟᱥᱮᱱ ᱠᱟᱱᱟ, ᱤᱧ ᱵᱟᱹᱧ ᱥᱮᱱ ᱫᱟᱲᱮᱭᱟᱜᱼᱟ ᱱᱤᱛᱚᱜ᱾ ᱜᱟᱹᱲᱤ ᱟᱥᱮᱱ ᱱᱟ ᱢᱮᱱᱛᱮ? ᱩᱱᱠᱤᱱ ᱫᱚ ᱪᱮᱫ ᱚᱱᱠᱟ ᱜᱮᱢ ᱫᱩᱲᱩᱵ ᱠᱟᱠᱤᱱᱟ ᱥᱮ ᱪᱮᱫ? ᱟᱢ ᱪᱟᱞᱟᱜ ᱢᱮ ᱵᱟᱠᱷᱟᱡ᱾ ᱤᱧ ᱪᱟᱞᱟᱜᱼᱟ, ᱟᱢ ᱜᱮ ᱪᱟᱞᱟᱜ ᱢᱮ᱾ ᱤᱧ ᱪᱮᱫ ᱦᱚᱸ ᱵᱟᱹᱧ ᱵᱟᱲᱟᱭᱟ, ᱚᱠᱟ ᱛᱮ ᱟᱞᱚᱢ ᱪᱟᱞᱟᱜᱼᱟ᱾ ᱫᱮᱠᱷᱤ ᱢᱟ, ᱧᱮᱞᱮᱫ ᱢᱤᱭᱟᱹᱧ ᱦᱟᱸᱜ᱾ ᱤᱥ᱾ ᱭᱟ, ᱚᱠᱟ ᱛᱮᱦᱚᱸ ᱵᱟᱹᱧ ᱥᱮᱱᱚᱜᱼᱟᱭ ᱢᱮᱛᱟᱫᱤᱧ ᱫᱚ᱾ ᱪᱤᱠᱟᱹᱛᱤᱧ ᱥᱮᱱᱚᱜᱼᱟ? ᱠᱚᱲᱟ ᱠᱚ ᱦᱟᱸᱜ ᱠᱚ ᱨᱟᱹᱜᱤ ᱪᱟᱵᱟᱜᱼᱟ᱾ ᱪᱮᱫ ᱢᱤᱫᱴᱟᱝ ᱵᱩᱫᱷᱤ ᱦᱩᱭᱟᱹᱧᱟ᱾ No, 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 no. ᱚᱠᱟᱛᱮ? ᱦᱮᱸ? ᱚᱠᱟᱛᱮᱢ ᱪᱟᱞᱟᱜ ᱠᱟᱱᱟ? ᱚᱠᱟᱛᱮ? ᱦᱳᱭ? ᱚᱠᱟᱛᱮ ᱵᱟ? ᱦᱳᱭ? ᱚᱠᱟᱛᱮ? ᱞᱟᱡ ᱠᱟᱹᱴᱤᱡ ᱜᱚᱲᱜᱚᱲᱮᱱ ᱛᱤᱧᱟ, ᱚᱱᱛᱮᱧ ᱪᱟᱞᱟᱜ ᱠᱟᱱ ᱛᱟᱦᱮᱸᱜᱼᱟ ᱠᱟᱹᱴᱤᱡ᱾ ᱜᱚᱲᱜᱚᱲᱮᱱ ᱛᱟᱢᱟ? ᱦᱳᱭ, ᱦᱳᱭ᱾ ᱞᱟᱡ ᱜᱚᱲᱜᱚᱲᱚᱜ ᱠᱟᱱ ᱛᱟᱢᱟ? ᱦᱳᱭ, ᱦᱳᱭ᱾ ᱟᱨ ᱪᱮᱫ ᱵᱟᱢ ᱞᱟᱹᱭᱮᱜᱼᱟ? ᱠᱟᱹᱴᱤᱡ ᱴᱟᱺᱰᱤ ᱡᱚᱝ ᱩᱥᱩᱨ ᱠᱤᱫᱤᱧᱟ᱾ ᱮᱲᱮ, ᱮᱲᱮ ᱠᱟᱛᱷᱟᱢ ᱞᱟᱹᱭᱮᱜᱼᱟ ᱱᱚᱰᱮ᱾ ᱦᱳᱭ, ᱥᱟᱹᱨᱤ ᱜᱮ᱾ ᱴᱟᱺᱰᱤ ᱡᱚᱝ ᱠᱚᱫᱚ ᱵᱟᱝ ᱩᱥᱩᱨ ᱠᱟᱜ ᱢᱮ, ᱮᱲᱮᱧ ᱠᱟᱱᱟᱢ᱾ ᱮᱲᱮ? ᱟᱫᱚ? ᱛᱚᱵᱮ ᱞᱟᱹᱭ ᱢᱮᱥᱮ, ᱚᱠᱟᱛᱤᱧ ᱥᱮᱱᱚᱜ ᱠᱟᱱᱟ? ᱚᱠᱟᱛᱮ ᱵᱟᱹᱧ ᱵᱟᱲᱟᱭ ᱠᱟᱜ ᱢᱮᱛᱮ᱾ ᱚᱠᱟᱛᱮ? ᱩᱠᱩ ᱩᱠᱩ ᱛᱮ ᱜᱟᱹᱲᱤ ᱟᱥᱮᱱ ᱯᱟᱪᱮᱢ ᱪᱟᱞᱟᱜ ᱞᱟᱜᱟᱫ? ᱩᱠᱩ ᱩᱠᱩ ᱛᱮ? ᱟᱫᱚ? ᱤᱧ ᱞᱟᱹᱭᱟ ᱦᱟᱯᱮ ᱥᱮ ᱠᱩᱰᱟᱹᱢ ᱫᱷᱟᱨᱮ ᱨᱤᱧ ᱪᱟᱞᱟᱣ ᱞᱮᱠᱟᱛᱤᱧ ᱛᱩᱨᱠᱷᱤᱭᱟ, ᱚᱠᱟᱛᱮ ᱪᱟᱞᱟᱜ ᱠᱟᱱᱟᱭ᱾ ᱚᱱᱟ ᱠᱷᱟᱹᱛᱤᱨᱮᱢ ᱧᱟᱢ ᱠᱤᱫᱤᱧᱟ᱾ ᱟᱫᱚ? ᱟᱫᱚ ᱪᱟᱞᱟᱣ ᱦᱚᱪᱚᱣᱟᱹᱧ ᱢᱮ ᱫᱮ᱾ ᱪᱮᱫᱟᱜ ᱮᱢ ᱪᱟᱞᱟᱜᱼᱟ? ᱟᱭᱳ ᱛᱟᱹᱠᱤᱱ ᱠᱤᱱ ᱦᱤᱡᱩᱜ ᱠᱟᱱ ᱫᱚ, ᱩᱱᱠᱤᱱ ᱫᱚ ᱢᱟᱨᱠᱮᱴ ᱪᱟᱞᱟᱣ ᱠᱟᱛᱮ ᱫᱚ ᱚᱠᱚᱭ ᱡᱤᱞ ᱠᱚ ᱟᱹᱜᱩᱭᱟ? ᱤᱧ ᱪᱟᱞᱟᱜ ᱛᱮᱧ ᱱᱤᱛᱚᱜ ᱟᱹᱜᱩᱭᱟ ᱥᱮ? ᱚᱠᱛᱚ ᱵᱟᱹᱱᱩᱜᱼᱟ, ᱠᱚᱲᱟ ᱠᱚ ᱯᱷᱳᱱᱮᱜᱼᱟ, ᱵᱩᱡᱷᱟᱹᱣ ᱥᱮ᱾ ᱩᱱᱠᱩ ᱫᱚ ᱯᱷᱳᱱ ᱦᱚᱪᱚ ᱟᱠᱚ ᱢᱮ᱾ ᱟᱢ ᱡᱤᱞᱮᱢ ᱟᱹᱜᱩᱭᱟ ᱥᱮ ᱜᱟᱹᱲᱤ ᱟᱥᱮᱱᱮᱢ ᱪᱟᱞᱟᱜᱼᱟ ᱞᱟᱹᱭ ᱢᱮ? ᱪᱟᱞᱟᱣ ᱠᱚᱜᱼᱟ ᱦᱩᱱᱟᱹᱝ ᱜᱟᱹᱲᱤ ᱟᱥᱮᱱ᱾ ᱜᱟᱹᱲᱤ ᱟᱥᱮᱱ ᱠᱚᱫᱚ ᱵᱟᱝᱟ᱾ ᱡᱤᱞ ᱫᱚ ᱪᱮᱫ ᱤᱧᱤᱧ ᱟᱹᱜᱩᱭᱟ ᱥᱮ ᱪᱮᱫ? ᱛᱚᱵᱮ ᱪᱮᱫ ᱪᱤᱠᱟᱹ ᱦᱩᱭᱩᱜᱼᱟ? ᱪᱚᱞᱚ ᱟᱢ ᱪᱟᱞᱟᱜ ᱢᱮ, ᱩᱱᱠᱤᱱ ᱦᱟᱸᱜ ᱠᱤᱱ ᱦᱤᱡᱩᱜ ᱠᱟᱱᱟ ᱟᱭᱳ ᱛᱟᱹᱠᱤᱱ᱾ ᱪᱚᱞᱚ, ᱪᱮᱫ ᱮᱢ ᱠᱚᱭᱚᱜ ᱠᱟᱱᱟ? ᱦᱟᱯᱮ᱾ No, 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 no. ᱚᱠᱟᱛᱮ? ᱦᱮᱸ, ᱦᱮᱸ᱾ ᱚᱠᱟᱛᱮᱢ ᱪᱟᱞᱟᱜ ᱠᱟᱱᱟ? ᱱᱚᱸᱰᱮ ᱫᱚ ᱟᱢᱮᱢ ᱪᱤᱠᱟᱹᱭᱮᱜᱼᱟ? ᱪᱤᱠᱟᱹᱭ ᱤᱧ? ᱵᱟᱹᱧ ᱞᱟᱹᱭ ᱠᱟᱜ ᱢᱮ, ᱤᱧ ᱯᱟᱨᱟ ᱜᱚᱴᱟᱧ ᱛᱩᱱᱠᱷᱤ ᱢᱮᱭᱟ᱾ ᱱᱚᱸᱰᱮ ᱦᱚᱸᱢ ᱥᱮᱴᱮᱨᱮᱱᱟ? ᱟᱫᱚ ᱵᱟᱹᱧ ᱥᱮᱴᱮᱨᱚᱜᱼᱟ᱾ ᱟᱢ ᱫᱚ ᱵᱟᱢ ᱵᱟᱹᱜᱤᱭᱟᱹᱧ ᱜᱮᱭᱟ ᱛᱮᱦᱮᱧ ᱫᱚ᱾ ᱵᱟᱹᱧ ᱵᱟᱹᱜᱤᱭᱟᱢ, ᱟᱢ ᱞᱟᱹᱭ ᱢᱮ ᱞᱚᱜᱚᱱ ᱢᱟᱨᱠᱮᱴ ᱮᱢ ᱪᱟᱞᱟᱜᱼᱟ ᱥᱮ ᱵᱟᱝᱟ? ᱤᱧ ᱫᱚ ᱜᱟᱹᱲᱤ ᱟᱥᱮᱱᱤᱧ ᱪᱟᱞᱟᱜᱼᱟ᱾ ᱜᱟᱹᱲᱤ ᱟᱥᱮᱱ ᱫᱚᱨᱠᱟᱨ ᱵᱟᱝᱟ, ᱟᱢ ᱤᱧ ᱟᱭᱳ ᱛᱟᱹᱠᱤᱱ ᱠᱤᱱ ᱦᱤᱡᱩᱜ ᱠᱟᱱᱟ ᱦᱟᱸᱜ, ᱡᱤᱞ ᱟᱹᱜᱩᱭ ᱢᱮ, ᱫᱩ ᱪᱟᱞᱟᱜ ᱢᱮ᱾ ᱟᱭᱳ ᱵᱟᱵᱟ ᱛᱟᱹᱠᱤᱱ ᱫᱚ ᱛᱮᱦᱮᱧ ᱦᱤᱡᱩᱜ ᱫᱚ ᱚᱠᱚᱭ ᱞᱟᱹᱭᱟ? ᱤᱧᱤᱧ ᱞᱟᱹᱭᱟᱫ ᱠᱤᱱ ᱛᱟᱦᱮᱸ ᱫᱚᱜᱼᱟ᱾ ᱛᱮᱦᱮᱧ ᱢᱤᱫᱴᱟᱝ ᱜᱟᱹᱲᱤ ᱟᱥᱮᱱ ᱠᱟᱱᱟ, ᱵᱟᱢ ᱞᱟᱹᱭᱟᱫ ᱠᱤᱱᱟ ᱡᱟᱶᱟᱭ ᱫᱚ ᱜᱟᱹᱲᱤ ᱟᱥᱮᱱᱮ ᱥᱮᱱᱚᱜᱼᱟᱭ? ᱥᱮᱱᱚᱜᱼᱟᱭ, ᱟᱫᱚ ᱢᱟᱨᱠᱮᱴ ᱠᱷᱚᱱ ᱦᱮᱡ ᱠᱟᱛᱮ ᱪᱟᱞᱟᱜ ᱢᱮᱥᱮ, ᱚᱠᱚᱭ ᱢᱟᱱᱟᱭᱮᱫ ᱢᱮᱭᱟ? ᱞᱮᱴᱚᱜᱼᱟ᱾ ᱞᱮᱴ ᱦᱚᱪᱚᱣᱟᱜ ᱢᱮ᱾ ᱟᱹᱰᱤ ᱜᱟᱱ ᱵᱤᱞᱚᱢᱚᱜᱼᱟ, ᱨᱟᱹᱜᱤ ᱪᱟᱵᱟᱜ ᱟᱠᱚ ᱠᱚᱲᱟ ᱩᱱᱠᱤᱱ ᱵᱩᱡᱷᱟᱹᱣ᱾ ᱥᱟᱠᱨᱟᱛ ᱡᱚᱢᱤᱧ ᱦᱚᱦᱚ ᱠᱟᱜ ᱠᱤᱱᱟ, ᱟᱨᱦᱚᱸ ᱡᱤᱞ ᱩᱛᱩ ᱵᱟᱢ ᱩᱛᱩ ᱟᱹᱠᱤᱱ ᱞᱮᱠᱷᱟᱱ ᱵᱟᱝᱟ, ᱵᱟᱝᱟ, ᱤᱧᱟᱹᱜ ᱦᱚᱨ ᱠᱷᱚᱡ ᱥᱟᱦᱟᱜ ᱢᱮ ᱛᱚ, ᱤᱧ ᱥᱟᱦᱟᱜ ᱢᱮ᱾ ᱵᱟᱹᱧ ᱥᱟᱦᱟᱜᱼᱟ, ᱟᱢ ᱪᱟᱞᱟᱜ ᱢᱮ ᱢᱟᱨᱠᱮᱴ ᱞᱚᱜᱚᱱ᱾ ᱵᱟᱝᱟ, ᱥᱟᱦᱟᱜ ᱢᱮ, ᱤᱧ ᱵᱟᱹᱧ ᱥᱮᱱᱚᱜᱼᱟ, ᱟᱞᱚᱢ ᱨᱟᱹᱜᱤ ᱦᱚᱪᱚᱧᱟ, ᱵᱮᱥ ᱵᱮᱥ ᱛᱤᱧ ᱤᱧ ᱫᱚ ᱵᱟᱹᱧ ᱨᱟᱹᱜᱤᱜ ᱠᱟᱱᱟ, ᱵᱟᱝ᱾ ᱤᱧ ᱪᱟᱞᱟᱜ ᱛᱮ ᱢᱟᱨᱠᱮᱴ ᱡᱤᱞᱤᱧ ᱟᱹᱜᱩᱣᱟ ᱠᱤᱱ ᱛᱤᱧ ᱪᱚᱸᱫᱟ ᱟᱠᱟᱱᱟ ᱥᱮ? ᱟᱢ ᱫᱚ ᱪᱮᱫ ᱠᱷᱟᱹᱛᱤᱨ ᱢᱮᱱᱟᱢᱟ? ᱡᱟᱨ ᱦᱟᱺᱰᱤᱧ ᱧᱩ ᱠᱟᱜᱼᱟ, ᱵᱚᱦᱚᱜ ᱯᱩᱨᱟᱹ ᱯᱟᱣᱟᱨ ᱪᱟᱵᱟ ᱟᱠᱟᱱ ᱛᱤᱧᱟ᱾ ᱠᱚᱢ ᱟᱫᱚ ᱤᱱᱟᱹ ᱧᱩ ᱛᱮᱜᱮᱢ ᱤᱭᱟᱹ ᱪᱟᱵᱟ ᱟᱠᱟᱱᱟ᱾ ᱟᱹᱰᱤ ᱡᱳᱨᱤᱧ ᱨᱟᱹᱜᱤᱜ ᱠᱟᱱᱟ᱾ ᱟᱨ ᱜᱟᱹᱲᱤ ᱟᱥᱮᱱ ᱞᱮᱠᱟᱱ ᱫᱤᱱ ᱨᱮ ᱟᱞᱚᱢ ᱛᱟᱯᱟᱢ ᱦᱚᱪᱚᱧᱟ, ᱵᱟᱠᱷᱟᱡ ᱚᱫᱷᱟᱣ ᱛᱩᱢᱩᱞ ᱩᱛᱟᱹᱨ ᱢᱤᱭᱟᱹᱧ ᱦᱟᱸᱜ᱾ ᱚᱫᱷᱟᱧᱟᱢ? ᱦᱮᱸ᱾ ᱢᱟᱨᱠᱮᱴ ᱤᱧ ᱵᱷᱮᱡᱟᱭᱮᱫ ᱢᱮᱭᱟ, ᱚᱱᱟ ᱫᱚ ᱵᱟᱢ ᱪᱟᱞᱟᱣ ᱫᱟᱲᱮᱭᱟᱜ ᱠᱷᱟᱱ ᱚᱫᱷᱟᱣ ᱦᱚᱪᱚ᱾ ᱢᱟᱨᱠᱮᱴ᱾ ᱛᱮᱦᱮᱧ ᱦᱚᱸ ᱢᱟᱨᱠᱮᱴ᱾ ᱚᱪᱚᱜ ᱢᱮ, ᱚᱪᱚᱜ ᱢᱮ, ᱤᱧ ᱪᱟᱞᱟᱣ ᱦᱚᱪᱚᱧ᱾ ᱪᱮᱫᱟᱜ ᱤᱧ ᱚᱪᱚᱜᱼᱟ? ᱦᱮᱸ? ᱟᱢ ᱢᱟᱨᱠᱮᱴ ᱫᱚ ᱨᱟᱹᱜᱤ ᱦᱚᱪᱚᱧ ᱠᱟᱱᱟᱢ, ᱫᱟᱞ ᱩᱛᱟᱹᱨ ᱢᱤᱭᱟᱹᱧ᱾ ᱤᱧ ᱦᱚᱸᱧ ᱨᱟᱹᱜᱤᱜ ᱠᱟᱱᱟ᱾ ᱵᱟᱢ ᱴᱷᱤᱠᱟᱹ ᱠᱟᱹᱫᱤᱧᱟ? ᱤᱧ ᱫᱚ ᱵᱮᱥ ᱞᱮᱠᱟᱢ ᱴᱷᱤᱠᱟᱹ ᱠᱟᱹᱫᱤᱧᱟ᱾ ᱡᱟᱹᱥᱛᱤᱢ ᱨᱚᱲᱮᱫᱼᱟ ᱵᱟ? ᱟᱢ ᱫᱚ ᱡᱟᱹᱥᱛᱤ ᱫᱚ ᱵᱟᱢ ᱨᱚᱲᱮᱫᱼᱟ᱾ ᱟᱢᱤᱧ ᱢᱮᱛᱟᱫ ᱢᱮᱭᱟ, ᱪᱟᱞᱟᱜ ᱢᱮ ᱢᱟᱨᱠᱮᱴ ᱥᱮᱱ ᱡᱤᱞ ᱛᱟᱱᱟᱜ ᱟᱹᱜᱩ᱾ ᱵᱟᱭ ᱵᱩᱡᱷᱟᱹᱜ ᱠᱟᱱ ᱜᱮ᱾ No, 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 ᱪᱮᱞᱮ ᱜᱚ ᱦᱮᱡ ᱮᱱᱟᱢ? ᱦᱮᱡ ᱮᱱᱟᱹᱧ᱾ ᱮ ᱜᱚ, ᱟᱢ ᱫᱚ ᱱᱚᱰᱮ ᱜᱮᱢ ᱫᱩᱲᱩᱵ ᱟᱠᱟᱱᱟ ᱵᱟ? ᱦᱳᱭ᱾ ᱦᱮᱸ? ᱦᱳᱭ᱾ ᱱᱚᱰᱮ ᱜᱮᱢ ᱫᱩᱲᱩᱵ ᱟᱠᱟᱱᱟ? ᱦᱳᱭ᱾ ᱡᱷᱚᱛᱚ ᱡᱤᱱᱤᱥᱤᱧ ᱟᱹᱜᱩ ᱠᱟᱜᱼᱟ, ᱡᱟᱦᱟᱸ ᱛᱤᱱᱟᱹᱜ ᱮᱢ ᱞᱟᱹᱭ ᱞᱮᱜᱼᱟ, ᱡᱷᱚᱛᱚᱱᱟᱜ ᱦᱮᱱᱟᱜᱼᱟ ᱱᱚᱣᱟ ᱨᱮ᱾ ᱡᱷᱚᱛᱚᱣᱟᱜ ᱛᱚ? ᱦᱮᱸ, ᱢᱟᱥᱮ᱾ ᱡᱷᱚᱛᱚᱣᱟᱜ ᱦᱮᱱᱟᱜᱼᱟ᱾ ᱦᱳᱭ᱾ ᱮᱴᱠᱮᱴᱚᱬᱮ ᱪᱮᱫ ᱦᱚᱸ ᱵᱟᱹᱱᱩᱜᱼᱟ᱾ ᱦᱩᱭᱱᱟ᱾ ᱟᱪᱪᱷᱟ, ᱦᱩᱭᱱᱟ, ᱟᱢᱟᱜ ᱠᱟᱹᱢᱤ ᱢᱟ ᱦᱩᱭᱱᱟ᱾ ᱦᱳᱭ᱾ ᱟᱫᱚ ᱵᱟᱵᱟ ᱟᱭᱳ ᱛᱟᱹᱠᱤᱱ ᱫᱚ ᱟᱢ ᱥᱟᱢᱵᱲᱟᱣ ᱠᱤᱱ ᱢᱮ, ᱤᱧ ᱫᱩᱧ ᱩᱴᱷᱟᱹᱜ ᱠᱟᱱᱟ᱾ ᱦᱮᱸ? ᱤᱧᱤᱧ ᱥᱟᱢᱵᱲᱟᱣ ᱠᱤᱱᱟ? ᱦᱳᱭ᱾ ᱟᱢ ᱦᱚᱸᱢ ᱛᱟᱦᱮᱸ ᱞᱮᱱᱠᱷᱟᱱ ᱴᱤᱯᱩ ᱫᱟ᱾ ᱦᱮᱸ᱾ ᱮ ᱴᱤᱯᱩ ᱫᱟ᱾ ᱦᱮᱸ᱾ ᱭᱟ, ᱱᱤᱛ ᱫᱷᱟᱹᱨᱤᱡ ᱮᱢ ᱨᱮᱰᱤ ᱟᱠᱟᱱᱟ ᱥᱮ ᱵᱟᱝᱟ? ᱭᱟ, ᱨᱮᱰᱤ ᱠᱟᱱᱟ᱾ ᱵᱟᱹᱭ ᱵᱟᱹᱭ ᱧᱚᱜ ᱨᱚᱲ ᱢᱮ, ᱱᱚᱰᱮ ᱵᱟᱠᱚ ᱪᱟᱞᱟᱣ ᱦᱚᱪᱚᱣᱟᱹᱧ ᱠᱟᱱᱟ᱾ ᱚᱠᱚᱭ ᱵᱟᱭ ᱪᱟᱞᱟᱣ ᱦᱚᱪᱚ? ᱛᱮᱦᱮᱧ ᱫᱚ ᱜᱟᱹᱲᱤ ᱟᱥᱮᱱ ᱯᱚᱨᱮ ᱦᱟᱸᱰᱮ ᱠᱚᱲᱟ ᱠᱚ ᱩᱰᱩᱠ ᱦᱩᱭᱮᱱ ᱜᱮᱭᱟ ᱠᱚ ᱦᱟᱱᱛᱮ ᱠᱟᱞᱟ ᱠᱚ᱾ ᱭᱟ, ᱦᱩᱨᱤ ᱫᱚ ᱵᱟᱝᱟ᱾ ᱟᱸᱡᱚᱢ ᱢᱮ, ᱦᱮᱡ ᱟᱠᱟᱱᱟ᱾ ᱵᱩᱡᱷᱟᱹᱣ᱾ ᱛᱮᱦᱮᱧ ᱫᱚ ᱜᱟᱹᱲᱤ ᱟᱥᱮᱱ ᱪᱟᱞᱟᱜ ᱟᱞᱮ᱾ ᱦᱮᱸ᱾ ᱦᱟᱱᱛᱮ ᱨᱮᱠᱚ ᱠᱚᱲᱟ ᱩᱰᱩᱠ ᱦᱩᱭ ᱟᱠᱟᱱᱟ ᱠᱚ, ᱩᱰᱩᱠ ᱦᱩᱭ ᱟᱠᱟᱱᱟ ᱠᱚ᱾ ᱱᱚᱰᱮ ᱟᱹᱞᱤᱧ ᱜᱮ ᱵᱟᱹᱠᱤ ᱦᱮᱱᱟᱜ ᱞᱤᱧᱟ᱾ ᱟᱫᱚ ᱟᱢ ᱫᱚ ᱠᱷᱟᱹᱞᱤ ᱟᱢ ᱜᱮ ᱵᱟᱹᱠᱤ ᱢᱮᱱᱟᱢᱟ, ᱵᱟᱥᱮ? ᱵᱟᱹᱠᱤ ᱢᱟᱱᱮ ᱛᱮᱦᱮᱧ ᱜᱟᱹᱲᱤ ᱵᱟᱠᱷᱟᱡ ᱤᱧ ᱵᱟᱹᱧ ᱥᱮᱱᱚᱜ ᱠᱷᱟᱱ ᱵᱟᱭ ᱫᱚᱱᱟ᱾ ᱵᱟᱭ ᱫᱚᱱᱟ ᱯᱩᱨᱟᱹ᱾ ᱵᱟᱭ ᱫᱚᱱᱟ᱾ ᱱᱩᱭ ᱜᱮ ᱛᱟᱦᱞᱮ ᱟᱞᱮ ᱯᱩᱨᱟᱹ ᱢᱮᱱ ᱦᱮᱰ ᱫᱚ, ᱯᱩᱨᱟᱹ ᱞᱤᱰᱟᱨ᱾ ᱚ, ᱟᱢᱮᱢ ᱦᱮᱰᱚᱜ ᱠᱟᱱᱟᱢ, ᱞᱤᱰᱟᱨᱚᱜ ᱠᱟᱱᱟᱢ᱾ ᱚᱱᱮ ᱵᱩᱨᱟᱹ ᱠᱚᱧ ᱟᱹᱜᱩ ᱛᱚᱨᱟ ᱟᱠᱟᱫ, ᱵᱩᱡᱷᱟᱹᱣ᱾ ᱪᱟᱞᱟᱣ ᱫᱚᱢ ᱪᱟᱞᱟᱜᱼᱟ, ᱠᱤᱱᱛᱩ ᱵᱩᱞ ᱫᱚ ᱟᱞᱚᱢ ᱵᱩᱞᱩᱜᱼᱟ᱾ ᱡᱮᱢᱛᱤ ᱵᱩᱞ ᱠᱟᱛᱮ ᱟᱞᱚᱢ ᱦᱤᱡᱩᱜᱼᱟ᱾ ᱵᱩᱡᱷᱟᱹᱣ ᱦᱤᱞᱤ? ᱫᱟᱫᱟ ᱫᱚ ᱱᱚᱝᱠᱟ ᱠᱚᱫᱚ ᱵᱟᱭ ᱧᱩ ᱵᱟᱲᱟᱭᱟ ᱡᱟᱹᱥᱛᱤ ᱠᱚᱫᱚ, ᱵᱩᱡᱷᱟᱹᱣ᱾ ᱵᱟᱹᱧ ᱧᱩ ᱵᱟᱲᱟᱭᱟ᱾ ᱵᱩᱞ ᱦᱚᱸ ᱵᱟᱹᱧ ᱵᱩᱞᱩᱜᱼᱟ᱾ ᱵᱩᱞ ᱦᱚᱸ ᱵᱟᱭ ᱵᱩᱞᱩᱜᱼᱟ᱾ ᱱᱩᱭ ᱡᱩᱫᱤ ᱵᱩᱞᱩᱜᱼᱟᱭ, ᱯᱩᱨᱟᱹ ᱜᱟᱹᱲᱤ ᱵᱩᱞ ᱩᱛᱟᱹᱨᱚᱜ ᱛᱟᱞᱮᱭᱟ᱾ ᱜᱟᱹᱲᱤ ᱵᱩᱞ ᱩᱛᱟᱹᱨᱚᱜᱼᱟ, ᱵᱟᱭ ᱫᱚᱱ ᱫᱟᱲᱮᱭᱟᱜᱼᱟ᱾ ᱵᱟᱭ ᱫᱚᱱ ᱫᱟᱲᱮᱭᱟᱜᱼᱟ᱾ ᱦᱳᱭ, ᱦᱤᱡᱩᱜ ᱠᱟᱱ ᱜᱮᱫᱚᱢ, ᱧᱮᱞᱮᱫ ᱢᱤᱭᱟᱹᱧ ᱦᱟᱸᱜ᱾ ᱴᱷᱤᱠ ᱜᱮᱭᱟ ᱛᱚᱵᱮ᱾ ᱪᱟᱞᱟᱜ ᱠᱟᱱᱟᱞᱮ, ᱦᱳᱭ᱾ ᱟᱞᱚᱢ ᱧᱩ ᱵᱟᱲᱟᱭᱟ ᱡᱟᱹᱥᱛᱤ ᱠᱚ᱾ ᱫᱩ, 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 ᱥᱮᱱᱚᱜ ᱢᱮ, ᱟᱹᱞᱤᱧ ᱞᱤᱧ ᱟᱨ ᱯᱤᱴᱷᱟᱹ ᱠᱷᱚᱱᱟᱜ ᱚᱱᱮ ᱵᱩᱨᱟᱹ ᱟᱹᱜᱩ ᱠᱟᱜ ᱦᱮᱱᱟ᱾ ᱯᱤᱴᱷᱟᱹ ᱠᱚ ᱟᱢ ᱵᱟᱠᱷᱨᱟ ᱟᱹᱜᱩ ᱛᱚᱨᱟ ᱟᱢᱟᱞᱮ᱾ ᱦᱩᱭᱱᱟ ᱛᱚ? ᱴᱷᱤᱠ ᱜᱮᱭᱟ᱾ ᱦᱳᱭ᱾ ᱟᱨ ᱵᱩᱞ ᱠᱟᱛᱮ ᱡᱮᱢᱛᱤ ᱟᱞᱚᱢ ᱦᱤᱡᱩᱜ ᱢᱟ᱾ ᱦᱳᱭ, ᱴᱷᱤᱠ ᱜᱮᱭᱟ᱾ ᱟᱞᱚᱢ ᱫᱮᱡ ᱵᱟᱲᱟᱭᱤᱧᱟ᱾ ᱦᱳᱭ, ᱢᱟ᱾ ᱦᱳᱭ᱾ ᱵᱮᱥ ᱴᱷᱤᱠ ᱛᱟᱲᱟᱢ ᱢᱮᱥᱮ ᱫᱟᱫᱟ᱾ ᱦᱮᱸ? ᱵᱮᱥ ᱴᱷᱤᱠ ᱛᱟᱲᱟᱢ ᱢᱮᱥᱮ᱾ ᱵᱮᱥ ᱴᱷᱤᱠ? ᱦᱳᱭ, ᱵᱮᱥ ᱴᱷᱤᱠ ᱛᱟᱲᱟᱢ᱾ ᱜᱟᱹᱲᱤ ᱫᱚ ᱚᱠᱟᱭᱮᱱᱟ, ᱜᱟᱹᱲᱤ? ᱜᱟᱹᱲᱤ ᱫᱚ ᱜᱟᱹᱲᱤ ᱟᱥᱮᱱ ᱫᱚ ᱪᱟᱵᱟ ᱠᱮᱜᱼᱟ ᱵᱚ ᱟᱫᱚ᱾ ᱪᱟᱵᱟᱭᱮᱱᱟ? ᱨᱩᱣᱟᱹᱲ ᱠᱟᱱᱟ ᱞᱮ ᱚᱲᱟᱜ ᱛᱮᱞᱮ᱾ ᱚᱱᱮ ᱵᱚᱱ ᱟᱛᱟᱝ ᱞᱮᱫ ᱫᱚ ᱵᱩᱨᱟᱹ ᱠᱚᱨᱮ, ᱚᱠᱚᱭᱮ ᱫᱚᱦᱚ ᱠᱟᱜᱼᱟ? ᱱᱚᱣᱟ ᱫᱚ ᱦᱟᱱᱠᱤᱱ ᱫᱚᱦᱚ ᱠᱟᱜᱼᱟ ᱠᱤᱱ᱾ ᱢᱟᱹᱡᱷᱤ ᱛᱟᱹᱠᱤᱱ᱾ ᱢᱟᱹᱡᱷᱤ ᱟᱨ ᱥᱤᱢᱟᱹᱞ᱾ ᱮᱭᱟ, ᱟᱞᱚᱢ ᱥᱟᱵᱤᱧᱟ, ᱤᱧ ᱫᱚ ᱵᱟᱹᱧ ᱵᱩᱞ ᱟᱠᱟᱱᱟ᱾ ᱭᱟ, ᱟᱢ ᱫᱚ ᱡᱟᱹᱥᱛᱤᱢ ᱵᱩᱞ ᱟᱠᱟᱱᱟ᱾ ᱦᱮᱸ? ᱤᱧ ᱫᱚ ᱠᱟᱹᱡ ᱫᱤᱥᱟᱹ ᱢᱮᱱᱟᱜ ᱛᱤᱧ ᱦᱟᱞᱟ, ᱟᱢ ᱫᱚ ᱯᱩᱨᱟᱹ ᱫᱤᱥᱟᱹ ᱫᱚᱢ ᱵᱷᱚᱨᱟᱣ ᱩᱛᱟᱹᱨ ᱠᱟᱜ ᱟᱢ ᱛᱟᱢᱟ᱾ ᱩᱱᱟᱹᱜ ᱫᱚ ᱵᱟᱹᱧ ᱵᱩᱞ ᱟᱠᱟᱱᱟ ᱯᱟᱞᱮ᱾ ᱚᱠᱟᱨᱮ ᱵᱟᱢ ᱵᱩᱞ ᱟᱠᱟᱱᱟ? ᱱᱚᱜᱼᱚᱭ ᱤᱧ ᱛᱤᱸᱜᱩ ᱫᱟᱲᱮᱭᱟᱜ ᱠᱟᱱ ᱜᱮᱭᱟ᱾ ᱤᱧᱤᱧ ᱥᱟᱵ ᱠᱟᱜ ᱢᱮᱛᱮ ᱟᱢ ᱫᱚᱢ ᱛᱤᱸᱜᱩ ᱟᱠᱟᱱᱟ, ᱵᱩᱡᱷᱟᱹᱣ᱾ ᱦᱟᱯᱮ, ᱦᱟᱯᱮ, ᱚᱱᱟ ᱡᱮ ᱥᱮᱨᱮᱧ, ᱡᱷᱟᱱᱴᱤ ᱫᱷᱟᱨᱮ ᱫᱷᱟᱨᱮ ᱛᱮ ᱠᱟᱠᱲᱟ ᱯᱟᱹᱥᱤᱧ ᱚᱰᱟᱣ ᱞᱮᱫ ᱫᱚ᱾ ᱭᱟ, ᱠᱟᱠᱲᱟ ᱯᱟᱹᱥᱤᱧ ᱚᱰᱟᱣ ᱞᱮᱫᱼᱟ᱾ ᱦᱳᱭ᱾ ᱤᱱᱟᱹ ᱯᱚᱨᱮ ᱵᱟᱹᱧ ᱧᱟᱢ ᱞᱮᱫ ᱫᱚ, ᱚᱠᱚᱭᱟᱭ ᱤᱫᱤ ᱠᱮᱜᱼᱟ? ᱱᱚᱣᱟ ᱫᱚ ᱥᱮᱨᱮᱧ ᱠᱟᱱ ᱫᱚ᱾ ᱚᱦᱚ, ᱥᱮᱨᱮᱧ ᱠᱟᱱᱟ᱾ ᱦᱳᱭ᱾ ᱱᱚᱣᱟ ᱫᱚ ᱜᱟᱹᱲᱤ ᱥᱮᱨᱮᱧ ᱠᱟᱱᱟ᱾ ᱥᱮᱨᱮᱧ᱾ ᱦᱳᱭ᱾ ᱟᱪᱪᱷᱟ, ᱚᱲᱟᱜ ᱫᱩ ᱱᱚᱰᱮ ᱠᱷᱚᱡ ᱨᱩᱣᱟᱹᱲ ᱢᱮ, ᱤᱧ ᱫᱚ ᱚᱲᱟᱜ ᱤᱧ ᱥᱮᱱ ᱫᱟᱲᱮᱭᱟᱜᱼᱟ᱾ ᱥᱮᱱ ᱫᱟᱲᱮᱭᱟᱜ ᱜᱮᱭᱟᱢ᱾ ᱦᱮᱸ᱾ ᱛᱤᱸᱜᱩ ᱰᱟᱦᱟᱨ ᱚᱲᱟᱜ ᱠᱟᱱᱟ᱾ ᱦᱮᱸ, ᱯᱩᱨᱟᱹ ᱱᱚᱜᱼᱚᱭ ᱟᱲᱟᱜ ᱤᱧ ᱦᱟᱸᱜ᱾ ᱱᱚᱜᱼᱚᱭ, ᱱᱚᱜᱼᱚᱭ᱾ ᱪᱮᱞᱮ, ᱪᱮᱞᱮ? ᱴᱷᱤᱠ ᱢᱟ ᱟᱢ ᱫᱚ᱾ ᱤᱧ ᱴᱷᱮᱱ ᱠᱷᱚᱱ ᱟᱢ ᱢᱟ ᱫᱟᱞ ᱢᱮᱭᱟ ᱠᱚ, ᱤᱧ ᱦᱚᱸ ᱫᱟᱞ ᱦᱚᱪᱚᱧ ᱞᱟᱹᱜᱤᱫ ᱟᱢ, ᱵᱩᱡᱷᱟᱹᱣ? ᱟᱢ ᱩᱱᱟᱹᱜ ᱫᱚ ᱵᱟᱹᱧ ᱵᱩᱞ ᱟᱠᱟᱱᱟ᱾ ᱵᱟᱝᱟ, ᱮᱛᱮ ᱠᱟᱛᱷᱟ ᱵᱟᱝᱟ, ᱵᱩᱡᱷᱟᱹᱣ? ᱤᱧ ᱚᱲᱟᱜ ᱛᱤᱧ ᱥᱮᱴᱮᱨ ᱢᱮᱭᱟ, ᱛᱟᱨᱯᱚᱨᱮ ᱡᱟᱦᱟᱱᱟᱜ ᱫᱚ ᱡᱟᱦᱟᱱᱟᱜ ᱦᱩᱭᱮᱱ, ᱵᱩᱡᱷᱟᱹᱣ? ᱥᱮᱨᱮᱧ ᱟᱢᱟᱜ ᱢᱟᱱᱮ ᱫᱤᱥᱟᱹ ᱠᱚᱢ ᱟᱫ ᱠᱮᱫ ᱛᱟᱦᱮᱸᱫ᱾ ᱛᱤᱸᱜᱩ ᱫᱟᱲᱮᱭᱟᱜ ᱠᱟᱱ ᱜᱮᱭᱟ᱾ ᱦᱳ᱾ ᱢᱟᱥᱮ ᱟᱨ ᱢᱤᱫ ᱢᱩᱪᱟᱹᱫ ᱥᱮᱨᱮᱧ ᱥᱮᱨᱮᱧ᱾ ᱭᱟ ᱦᱟᱯᱮ᱾ ᱭᱟ ᱦᱟᱯᱮ, ᱱᱚᱰᱮ ᱫᱚ ᱟᱞᱚᱢ ᱵᱮᱡᱟ᱾ ᱭᱟ, ᱭᱟ, ᱵᱮᱡ ᱩᱛᱟᱹᱨᱟ, ᱟᱢ ᱫᱚ ᱵᱟᱢ ᱜᱟᱱᱚᱜᱼᱟ ᱱᱚᱰᱮ᱾ ᱪᱚ ᱢᱟ, ᱚᱲᱟᱜ ᱢᱟᱧ ᱥᱮᱴᱮᱨ ᱭᱟ, ᱦᱟᱯᱮ, ᱥᱮᱴᱮᱨ ᱢᱮ᱾ ᱢᱩᱪᱟᱹᱫ ᱥᱮᱨᱮᱧ ᱯᱟᱞᱮ᱾ ᱢᱩᱪᱟᱹᱫ ᱫᱚ ᱱᱚᱰᱮ ᱫᱚ ᱵᱟᱝ, ᱚᱲᱟᱜ ᱞᱟᱝ ᱥᱮᱴᱮᱨ, ᱟᱢ ᱢᱟᱲᱟᱝ ᱵᱟᱢ ᱜᱟᱱᱚᱜᱼᱟ, ᱪᱚᱞᱚ ᱢᱟᱲᱟᱝ, ᱪᱚ, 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 ᱪᱚ᱾ ᱭᱟ, ᱴᱷᱤᱠ ᱥᱮ ᱛᱟᱲᱟᱢ ᱛᱟᱲᱟᱢ ᱫᱟᱫᱟ᱾ ᱦᱟᱯᱮ, ᱦᱟᱯᱮ, ᱦᱟᱯᱮ᱾ ᱤᱧ ᱢᱮᱛᱟᱵᱤᱱ ᱠᱟᱱ ᱛᱟᱦᱮᱸᱫ ᱟᱞᱚᱵᱤᱱ ᱧᱩᱭᱟ᱾ ᱵᱟᱝᱟ, ᱵᱷᱩᱞ ᱠᱟᱛᱮ ᱵᱤᱱ ᱦᱮᱡ ᱮᱱ ᱜᱮ᱾ ᱦᱟᱯᱮ, ᱦᱟᱯᱮ, ᱟᱨ, ᱦᱟᱯᱮ, ᱦᱟᱯᱮ, ᱦᱟᱯᱮ᱾ ᱢᱟᱥᱮ, ᱵᱮᱡ ᱫᱷᱟᱹᱨᱤᱡ ᱫᱟᱜ ᱧᱩ ᱦᱚᱪᱚ ᱠᱟᱫᱟ ᱢᱟᱱᱮ᱾ ᱦᱟᱯᱮ, ᱦᱟᱯᱮ, ᱦᱟᱯᱮ᱾ ᱴᱷᱤᱠᱮᱢ ᱵᱩᱡᱷᱟᱹᱣᱟ ᱥᱮ? ᱴᱷᱤᱠᱮᱢ ᱵᱩᱡᱷᱟᱹᱣᱟ? ᱦᱮᱸ? ᱴᱷᱤᱠᱮᱢ ᱵᱩᱡᱷᱟᱹᱣᱟ? ᱭᱟ, ᱤᱧ ᱫᱚ ᱵᱟᱹᱧ ᱵᱩᱞ ᱟᱠᱟᱱᱟ᱾ ᱵᱟᱢ ᱵᱩᱞ ᱟᱠᱟᱱᱟ, ᱛᱷᱤᱨᱚᱜ ᱢᱮ᱾ ᱮᱱᱟ ᱫᱚᱧ ᱢᱮᱛᱟ ᱠᱚᱣᱟ ᱟᱞᱚᱢ ᱧᱩᱭᱟ, ᱟᱞᱚᱢ ᱪᱟᱞᱟᱜᱼᱟ ᱜᱟᱹᱲᱤ ᱟᱥᱮᱱ ᱜᱮ᱾ ᱵᱩᱡᱷᱟᱹᱣ ᱵᱟᱹᱦᱩ, ᱱᱚᱣᱟ ᱡᱮ ᱦᱟᱱᱟ ᱴᱚᱞᱟ ᱱᱩᱠᱩ ᱢᱩᱪᱟᱹᱫ ᱚᱲᱟᱜ ᱨᱮᱱᱟᱜ, ᱵᱩᱡᱷᱟᱹᱣ? ᱦᱳᱭ, ᱢᱩᱪᱟᱹᱫ᱾ ᱱᱚᱣᱟ ᱡᱷᱟᱨ ᱠᱚ ᱮᱢᱟᱫ ᱞᱮᱭᱟ ᱠᱚ, ᱱᱚᱣᱟ ᱡᱷᱟᱨ ᱨᱮ ᱟᱹᱰᱤ ᱚᱱᱟ ᱡᱷᱟᱨ ᱧᱩ ᱛᱮᱜᱮ ᱱᱩᱭ ᱨᱩᱵᱤ ᱫᱚ ᱡᱟᱹᱥᱛᱤ ᱫᱚᱭ ᱵᱩᱞ ᱮᱱᱟ᱾ ᱨᱩᱵᱤ ᱵᱩᱞ ᱟᱠᱟᱱᱟ᱾ ᱩᱱᱤ ᱥᱟᱵ ᱟᱹᱜᱩ ᱠᱮᱫ ᱢᱮᱭᱟ, ᱟᱢ ᱜᱮ ᱡᱟᱹᱥᱛᱤ ᱵᱟᱢ ᱵᱩᱞ ᱟᱠᱟᱱᱟ᱾ ᱵᱟᱝᱟ, ᱤᱧᱤᱧ ᱥᱟᱵ ᱟᱹᱜᱩ ᱠᱟᱫᱮᱭᱟ᱾ ᱠᱚᱭᱚᱜᱚᱜ ᱢᱮ ᱱᱚᱰᱮ, ᱚᱠᱚᱭ ᱥᱟᱵ ᱱᱚᱜᱼᱚᱭ ᱤᱧ ᱯᱟᱨᱮᱧ ᱥᱟᱵ ᱠᱟᱫᱮᱭᱟ ᱱᱚᱜᱼᱚᱭ᱾ ᱦᱳᱭ, ᱡᱟᱦᱟᱸ ᱵᱩᱡᱷᱟᱹᱣ ᱥᱮ, ᱦᱤᱞᱤ, ᱩᱱᱟᱹᱜ ᱨᱟᱹᱜᱤ ᱨᱟᱹᱜᱤ ᱫᱚ ᱵᱟᱝᱟ᱾ ᱨᱟᱹᱜᱤ ᱫᱚ ᱵᱟᱝ᱾ ᱯᱟᱨᱟᱵᱽ ᱠᱟᱱᱟ ᱠᱟᱹᱡ ᱡᱟᱹᱥᱛᱤ ᱠᱟᱹᱡ ᱧᱩ ᱡᱟᱹᱥᱛᱤ ᱠᱟᱜᱼᱟ ᱞᱤᱧ᱾ ᱥᱮᱨᱮᱧ ᱟᱸᱡᱚᱢ ᱢᱮ, ᱢᱩᱪᱟᱹᱫ ᱥᱮᱨᱮᱧ᱾ ᱟᱫᱚ ᱟᱞᱚᱢ ᱥᱮᱨᱮᱧ, ᱢᱩᱪᱟᱹᱫ ᱠᱚᱫᱚ ᱵᱮᱡ ᱠᱮᱜ ᱟᱢ ᱯᱩᱨᱟᱹ ᱱᱤᱛᱚᱜ᱾ ᱦᱟᱯᱮ, ᱥᱮᱨᱮᱧ ᱫᱚᱧ ᱵᱟᱹᱧ ᱵᱟᱹᱜᱤᱭᱟ᱾ ᱥᱮᱨᱮᱧ ᱜᱮᱭᱟ? ᱥᱮᱨᱮᱧ, ᱦᱮᱸ᱾ ᱟᱢ ᱥᱮᱨᱮᱧ, ᱟᱞᱚᱢ ᱥᱮᱨᱮᱧ, ᱟᱨᱦᱚᱸᱢ ᱵᱮᱡᱟ, ᱵᱩᱡᱷᱟᱹᱣ᱾ ᱦᱮᱸ? ᱟᱨᱦᱚᱸᱢ ᱵᱮᱡᱟ᱾ ᱟᱨᱦᱚᱸᱧ ᱵᱮᱡᱟ? ᱦᱮᱸ, ᱟᱨᱦᱚᱸᱢ ᱵᱮᱡᱟ᱾ ᱟᱞᱚᱢ ᱥᱮᱨᱮᱧ, ᱟᱞᱚᱢ᱾ ᱮᱢᱠᱷᱟᱱ ᱫᱚ ᱮᱢᱟ ᱞᱮᱯᱮ ᱜᱚ, ᱵᱟᱝᱠᱷᱟᱱ ᱫᱚ ᱢᱚᱬᱮ ᱢᱟᱦᱟ ᱞᱮ ᱵᱟᱥᱟ ᱦᱟᱯᱮᱭᱟ᱾ ᱠᱚᱪᱟ ᱠᱚᱪᱟ ᱥᱤᱢ ᱪᱮᱫ ᱞᱟᱹᱭ ᱠᱮᱜᱼᱟ? ᱡᱚᱢ ᱪᱟᱵᱟ ᱠᱚ᱾ ᱮᱭ, ᱛᱷᱤᱨᱚᱜ ᱵᱤᱱ᱾ ᱢᱤᱫᱴᱤᱡ ᱥᱤᱢ ᱡᱚᱴᱮᱫ ᱛᱮ ᱡᱚᱴᱮᱫ ᱛᱤᱧ ᱵᱤᱱ ᱥᱮ, ᱵᱟᱹᱧ ᱯᱟᱦᱟᱨ ᱠᱟᱜ ᱵᱤᱱᱟ ᱡᱩᱫᱤ ᱵᱤᱱ ᱴᱷᱤᱠᱟᱹᱧᱟ᱾ ᱭᱟ, ᱟᱢᱨᱮᱱ ᱥᱤᱢ ᱫᱚ ᱵᱟᱝᱟ, ᱵᱩᱡᱷᱟᱹᱣ ᱵᱟᱝ? ᱚᱱᱟ ᱫᱚ ᱥᱮᱨᱮᱧ ᱠᱟᱱᱟ᱾ ᱚᱱᱟ ᱫᱚ ᱥᱮᱨᱮᱧ ᱠᱮᱜᱼᱟ ᱞᱮ ᱱᱚᱝᱠᱟ᱾ ᱚᱱᱟ ᱢᱮᱱᱛᱮ ᱪᱮᱫ ᱠᱚᱪᱟ ᱠᱚᱪᱟ ᱥᱮ ᱡᱷᱚᱛᱚ ᱞᱮ ᱡᱚᱢ ᱪᱟᱵᱟ ᱠᱚᱣᱟ᱾ ᱤᱧ ᱞᱟᱹᱭᱮᱫᱼᱟ ᱠᱚ ᱪᱮ ᱤᱧ ᱨᱮᱱ ᱥᱤᱢ ᱯᱮ ᱡᱚᱢ ᱠᱚ ᱞᱟᱜᱟᱜ᱾ ᱵᱟᱠᱷᱟᱱ ᱵᱟᱹᱧ ᱟᱲᱟᱜ ᱟᱯᱮᱭᱟ᱾ ᱜᱟᱹᱰᱤ ᱜᱟᱹᱰᱤ ᱥᱟᱦᱟᱱ ᱫᱚᱞᱮ ᱴᱷᱮᱠᱟᱣ ᱪᱟᱵᱟ᱾ ᱦᱟᱴᱟᱜ ᱦᱟᱴᱟᱜ ᱦᱚᱞᱚᱝ ᱫᱚᱞᱮ ᱞᱮᱴᱚ ᱤᱱᱟᱹᱜ ᱜᱮ ᱥᱮᱨᱮᱧ ᱵᱤᱱ᱾ ᱪᱚᱞᱚ, ᱟᱢ ᱡᱟᱹᱯᱤᱫ ᱡᱚᱝᱟᱜ ᱢᱮ, ᱪᱚᱞᱚ᱾ ᱡᱟᱹᱯᱤᱫ ᱦᱩᱭᱩᱜᱼᱟ᱾ ᱪᱚᱞᱚ᱾ ᱟᱹᱲᱤᱥ ᱜᱮᱢ ᱵᱩᱡᱷᱟᱹᱣᱟ᱾ ᱪᱚ, ᱪᱚ, ᱪᱚ᱾ ᱟᱞᱚ ᱵᱟᱵᱟ᱾ ᱟᱹᱰᱤ ᱵᱟᱹᱲᱛᱤ ᱥᱚ ᱠᱟᱱ ᱛᱟᱢᱟ, ᱵᱩᱡᱷᱟᱹᱣ ᱫᱟᱫᱟ᱾ ᱟᱹᱰᱤ ᱵᱟᱹᱲᱛᱤ ᱥᱚ ᱠᱟᱱᱟ᱾ ᱭᱟ, ᱥᱚ ᱨᱮᱦᱚᱸ ᱟᱯᱱᱟᱨᱟᱜ ᱡᱤᱱᱤᱥ ᱜᱮ ᱫᱚ ᱡᱚᱢ ᱨᱩᱣᱟᱹᱲ ᱦᱚᱸ ᱜᱟᱱᱚᱜ ᱜᱮᱭᱟ᱾ ᱡᱚᱢ ᱨᱩᱣᱟᱹᱲ᱾ ᱪᱷᱤ, ᱦᱤᱡᱩᱜ ᱢᱮ ᱞᱚᱜᱚᱱ᱾ ᱪᱚ, ᱪᱚ᱾